ᱛᱮᱦᱮᱧ ᱱᱚᱣᱟ ᱫᱷᱟᱱᱵᱟᱫᱽ ᱡᱟᱦᱮᱨ ᱛᱷᱟᱱ, ᱫᱤᱥᱚᱢ ᱡᱟᱦᱮᱨ ᱛᱷᱟᱱ ᱨᱮ ᱢᱟᱱᱮ ᱢᱤᱫᱴᱮᱱ ᱢᱤᱴᱤᱝ ᱦᱩᱭᱱᱟ᱾ ᱚᱱᱟ ᱢᱤᱴᱤᱝ ᱨᱮ ᱞᱟᱦᱟ ᱠᱷᱚᱱ ᱛᱮᱭᱟᱨᱤ ᱦᱩᱭᱩᱜ ᱠᱟᱱᱟ ᱡᱮ 2 ᱚᱠᱴᱳᱵᱚᱨ, ᱫᱟᱨᱟᱭ ᱠᱟᱱ 2 ᱚᱠᱴᱳᱵᱚᱨ ᱦᱤᱞᱳᱜ ᱡᱷᱟᱲᱠᱷᱚᱸᱰ ᱯᱚᱱᱚᱛ ᱨᱮᱱᱟᱜ ᱥᱟᱱᱛᱷᱟᱞᱤ ᱨᱟᱭᱴᱟᱨᱥ ᱮᱥᱳᱥᱤᱭᱮᱥᱚᱱ ᱨᱮᱱᱟᱜ ᱢᱤᱫ ᱫᱤᱱ ᱨᱮᱱᱟᱜ ᱠᱚᱱᱯᱷᱟᱨᱮᱱᱥ ᱨᱮᱱᱟᱜ ᱚᱱᱛᱤᱢ ᱛᱮᱭᱟᱨᱤ ᱦᱩᱭ ᱠᱟᱱᱟ᱾ ᱟᱨ ᱚᱱᱟᱨᱮ ᱥᱟᱱᱟᱢ ᱠᱤᱪᱷᱩ ᱛᱮᱦᱮᱧ ᱡᱟᱭᱡᱟ ᱦᱟᱛᱟᱣ ᱦᱩᱭᱱᱟ᱾ ᱛᱮᱭᱟᱨᱤ ᱵᱟᱹᱲᱤ ᱡᱳᱨᱥᱳᱨ ᱛᱮ ᱦᱩᱭᱩᱜ ᱠᱟᱱᱟ᱾ ᱟᱨ ᱡᱤᱛᱱᱟ ᱜᱮ ᱱᱚᱣᱟ ᱵᱷᱤᱰᱤᱭᱳ ᱯᱮ ᱧᱮᱞ ᱛᱟᱵᱚᱱᱟ, ᱥᱟᱱᱟᱢ ᱠᱚ ᱴᱷᱮᱱ ᱟᱨᱫᱟᱥ ᱢᱮᱱᱟᱜᱼᱟ ᱡᱮ ᱡᱟᱹᱥᱛᱤ ᱥᱮ ᱡᱟᱹᱥᱛᱤ ᱦᱚᱲ 2 ᱛᱟᱹᱨᱤᱠᱷ ᱦᱤᱞᱳᱜ 9 ᱵᱟᱡᱟ ᱛᱮ ᱴᱟᱣᱩᱱ ᱦᱚᱞ, ᱱᱤᱭᱩ ᱴᱟᱣᱩᱱ ᱦᱚᱞ ᱫᱷᱟᱱᱵᱟᱫᱽ ᱵᱚᱱ ᱥᱮᱴᱮᱨᱚᱜ ᱠᱟᱱ ᱛᱟᱵᱚᱱᱟ᱾ ᱟᱨ ᱱᱚᱣᱟ ᱯᱨᱳᱜᱨᱟᱢ ᱵᱚᱱ ᱥᱟᱠᱥᱮᱥ ᱛᱟᱵᱚᱱᱟ, ᱪᱮᱫᱟᱜ ᱥᱮ ᱟᱵᱚ ᱠᱚᱣᱟᱜ ᱯᱨᱳᱜᱨᱟᱢ ᱠᱟᱱᱟ᱾ ᱟᱵᱚ ᱠᱚᱣᱟᱜ ᱯᱨᱳᱜᱨᱟᱢ ᱫᱚ ᱟᱵᱚ ᱞᱟᱹᱭ ᱛᱮᱜᱮ ᱞᱟᱦᱟᱜᱼᱟ, ᱟᱵᱚ ᱠᱚ ᱞᱟᱹᱭ ᱛᱮᱜᱮ ᱥᱟᱠᱥᱮᱥ ᱦᱩᱭᱩᱜᱼᱟ᱾ ᱛᱚ ᱜᱷᱩᱨᱮ ᱛᱮ ᱟᱨᱚᱧ ᱱᱮᱦᱚᱨᱚᱜ ᱠᱟᱱ ᱛᱟᱵᱚᱱᱟ ᱡᱮ 2 ᱛᱟᱹᱨᱤᱠᱷ ᱦᱤᱞᱳᱜ 9 ᱵᱟᱡᱟ ᱫᱤᱱ ᱦᱤᱞᱳᱜ ᱛᱮ ᱥᱮᱴᱮᱨᱚᱜ ᱛᱟᱵᱚᱱ ᱯᱮ᱾ ᱛᱮᱦᱮᱧ ᱱᱚᱣᱟ ᱫᱤᱥᱚᱢ ᱡᱟᱦᱮᱨ ᱛᱷᱟᱱ ᱨᱟᱪᱟᱨᱮ ᱟᱭᱥᱣᱟ ᱫᱣᱟᱨᱟ ᱢᱟᱱᱮ ᱡᱟᱦᱟᱸᱴᱟᱜ ᱟᱭᱳᱡᱤᱛ ᱦᱩᱭᱩᱜ ᱞᱟᱹᱜᱤᱫᱚᱜ ᱠᱟᱱᱟ 2 ᱛᱟᱹᱨᱤᱠᱷ ᱨᱮ, ᱫᱟᱨᱟᱭ ᱠᱟᱱ 2 ᱛᱟᱹᱨᱤᱠᱷ ᱨᱮ 15ᱣᱟᱸ ᱥᱚᱢᱢᱮᱞᱚᱱ ᱚᱞ ᱤᱱᱰᱤᱭᱟ ᱨᱟᱭᱴᱟᱨ ᱮᱥᱳᱥᱤᱭᱮᱥᱚᱱ ᱣᱟᱞᱟ, ᱚᱱᱟ ᱞᱟᱹᱜᱤᱫ ᱛᱮ ᱛᱮᱦᱮᱧ ᱚᱱᱛᱤᱢ ᱵᱳᱭᱴᱷᱚᱠ ᱛᱟᱦᱮᱸ ᱠᱟᱱᱟ᱾ ᱟᱨ ᱱᱚᱣᱟ ᱵᱳᱭᱴᱷᱚᱠ ᱨᱮ ᱱᱤᱭᱟᱹ ᱜᱮ ᱜᱚᱴᱟ ᱦᱩᱭᱱᱟ ᱠᱤ ᱪᱮᱫ ᱞᱮᱠᱟᱛᱮ ᱱᱤᱭᱟᱹ ᱵᱚᱱ ᱥᱟᱠᱥᱮᱥᱟ, ᱟᱨ ᱥᱟᱠᱥᱮᱥ ᱞᱟᱹᱜᱤᱫ ᱦᱟᱨ ᱨᱚᱱᱱᱤᱛᱤ ᱛᱮᱦᱮᱧ ᱵᱮᱱᱟᱣ ᱜᱚᱴᱟ ᱦᱩᱭᱱᱟ᱾ ᱟᱨ ᱱᱤᱭᱟᱹ ᱞᱟᱹᱜᱤᱫ ᱛᱮ ᱯᱩᱨᱟᱹ ᱪᱷᱮᱛᱨᱚ ᱨᱮ ᱟᱹᱰᱤ ᱩᱛᱥᱟᱦ ᱧᱮᱞᱚᱜ ᱠᱟᱱᱟ, ᱵᱤᱥᱮᱥ ᱠᱟᱨ ᱡᱩᱣᱟᱹᱱ ᱠᱚᱲᱟ ᱠᱚᱣᱟᱜ, ᱵᱤᱴᱤ ᱠᱚᱣᱟᱜ, ᱥᱮ ᱞᱟᱹᱴᱩ ᱠᱚ ᱦᱟᱲᱟᱢ ᱠᱚᱣᱟᱜ ᱦᱚᱸ ᱟᱹᱰᱤ ᱩᱛᱥᱟᱦ ᱧᱮᱞᱚᱜ ᱠᱟᱱᱟ ᱠᱤ ᱱᱤᱭᱟᱹ ᱨᱟᱭᱴᱟᱨ ᱮᱥᱳᱥᱤᱭᱮᱥᱚᱱ ᱣᱟᱞᱟ ᱡᱟᱦᱟᱸᱴᱟᱜ ᱱᱚᱰᱮ ᱥᱚᱢᱢᱮᱞᱚᱱ ᱦᱩᱭᱩᱜ ᱠᱟᱱᱟ, ᱚᱱᱟ ᱯᱟᱹᱦᱞᱤ ᱵᱟᱨ ᱦᱩᱭᱩᱜ ᱠᱟᱱᱟ ᱱᱚᱣᱟ ᱫᱷᱟᱱᱵᱟᱫᱽ ᱯᱚᱱᱚᱛ ᱨᱮ᱾ ᱟᱨ ᱱᱚᱣᱟ ᱱᱤᱭᱩ ᱴᱟᱣᱩᱱ ᱦᱚᱞ ᱨᱮ ᱜᱚᱴᱟ ᱦᱩᱭ ᱠᱟᱱᱟ᱾ ᱟᱹᱰᱤ ᱩᱛᱥᱟᱦ ᱦᱮᱱᱟᱜ ᱟᱠᱟᱫᱼᱟ᱾ ᱟᱨ ᱟᱹᱞᱤᱧ ᱥᱮᱫ ᱠᱷᱚᱱ ᱦᱚᱸ ᱱᱮᱦᱚᱨ ᱢᱮᱱᱟᱜᱼᱟ ᱥᱟᱱᱟᱢ ᱥᱟᱱᱛᱟᱲ ᱵᱚᱭᱦᱟ ᱢᱤᱥᱤ ᱠᱚᱴᱷᱮᱱ, ᱠᱟᱠᱟ ᱛᱟᱠᱚ, ᱵᱟᱵᱟ ᱛᱟᱠᱚ ᱴᱷᱮᱱ ᱠᱤ ᱱᱤᱭᱟᱹ ᱥᱚᱢᱢᱮᱞᱚᱱ ᱨᱮ ᱟᱵᱚ ᱫᱚᱢᱮᱞ ᱫᱚᱢᱮᱞ ᱵᱚᱱ ᱥᱚᱦᱚᱨ ᱥᱮᱴᱮᱨᱚᱜ ᱢᱟ ᱟᱨ ᱱᱚᱣᱟ ᱥᱚᱢᱢᱮᱞᱚᱱ ᱟᱵᱚ ᱵᱚᱱ ᱥᱚᱯᱷᱚᱞ ᱢᱟ᱾ ᱥᱟᱱᱟᱢ ᱠᱚᱜᱮ ᱡᱚᱦᱟᱨ᱾ ᱛᱮᱦᱮᱧ ᱚᱞ ᱤᱱᱰᱤᱭᱟ ᱨᱟᱭᱴᱟᱨ ᱮᱥᱳᱥᱤᱭᱮᱥᱚᱱ 15ᱣᱤ ᱡᱮᱴᱟ ᱵᱟᱨᱥᱤᱠ ᱥᱚᱢᱢᱮᱞᱚᱱ ᱦᱩᱭᱩᱜᱚᱜ ᱠᱟᱱᱟ, ᱚᱱᱟ ᱨᱮᱱᱟᱜ ᱚᱨᱜᱟᱱᱟᱭᱡᱮᱥᱚᱱ ᱠᱚᱢᱤᱴᱤ ᱨᱮᱱᱟᱜ ᱛᱮᱦᱮᱧ ᱫᱩᱲᱩᱵ ᱵᱚᱞᱮ ᱫᱷᱟᱱᱵᱟᱫᱽ ᱫᱤᱥᱚᱢ ᱡᱟᱦᱮᱨ ᱛᱷᱟᱱ ᱨᱮ ᱱᱚᱜᱼᱚᱭ ᱛᱮᱦᱮᱧ ᱦᱩᱭᱱᱟ᱾ ᱟᱨ ᱱᱚᱣᱟ ᱫᱩᱲᱩᱵ ᱨᱮ ᱟᱹᱰᱤᱜᱟᱱ ᱯᱨᱚᱥᱛᱟᱵ ᱦᱟᱛᱟᱣ ᱮᱢᱟᱱ ᱦᱩᱭᱮᱱ ᱛᱟᱵᱚᱱᱟ᱾ ᱟᱨ 2 ᱛᱟᱹᱨᱤᱠᱷ ᱦᱤᱞᱳᱜ ᱡᱮᱴᱟ ᱱᱤᱭᱩ ᱴᱟᱣᱩᱱ ᱦᱚᱞ ᱫᱷᱟᱱᱵᱟᱫᱽ ᱨᱮ ᱢᱤᱫ ᱫᱤᱱ ᱨᱮᱱᱟᱜ ᱨᱟᱭᱴᱟᱨ ᱮᱥᱳᱥᱤᱭᱮᱥᱚᱱ ᱨᱮᱱᱟᱜ ᱢᱤᱫᱩᱱ ᱫᱚᱦᱚ ᱦᱩᱭ ᱠᱟᱱᱟ᱾ ᱱᱚᱣᱟ ᱨᱮ ᱵᱷᱟᱨᱚᱛ ᱡᱟᱠᱟᱛ ᱨᱮᱱ ᱳᱰᱤᱥᱟ, ᱵᱤᱦᱟᱨ, ᱵᱮᱝᱜᱚᱞ ᱟᱨ ᱡᱷᱟᱲᱠᱷᱚᱸᱰ ᱨᱮᱱ ᱡᱮᱛᱱᱟ ᱟᱵᱚᱨᱮᱱ ᱥᱟᱱᱛᱟᱞᱤ ᱨᱟᱭᱴᱟᱨ ᱦᱮᱱᱟᱜ ᱠᱚᱣᱟ, ᱥᱟᱱᱟᱢ ᱠᱚ ᱥᱮᱴᱮᱨᱚᱜ ᱠᱟᱱ ᱛᱟᱵᱚᱱᱟ ᱠᱚ᱾ ᱟᱨ ᱱᱚᱣᱟ ᱥᱟᱶᱛᱮ ᱥᱟᱱᱟᱢ ᱠᱚ ᱟᱵᱚ ᱥᱤᱠᱪᱷᱚᱠ ᱦᱮᱱᱟᱜ ᱠᱚ ᱛᱟᱵᱚᱱᱟ, ᱚᱱᱚᱞᱤᱭᱟᱹ ᱠᱚ ᱦᱮᱱᱟᱜ ᱠᱚ ᱛᱟᱵᱚᱱᱟ, ᱟᱨ ᱯᱟᱹᱴᱷᱩᱣᱟᱹ ᱵᱮᱴᱟ ᱛᱟᱠᱚ, ᱵᱤᱴᱤ ᱛᱟᱠᱚ ᱦᱮᱱᱟᱜ ᱠᱚᱣᱟ, ᱪᱷᱟᱛᱨᱚ ᱠᱚ ᱦᱮᱱᱟᱜ ᱠᱚᱣᱟ, ᱥᱟᱶᱛᱮ ᱡᱮᱛᱱᱟ ᱜᱮ ᱡᱚᱱ ᱯᱨᱚᱛᱤᱱᱤᱫᱷᱤ ᱦᱮᱱᱟᱜ ᱠᱚᱣᱟ, ᱡᱟᱦᱟᱸ ᱡᱮ ᱱᱚᱣᱟ ᱵᱷᱟᱥᱟ ᱟᱨ ᱥᱚᱝᱥᱠᱨᱤᱛᱤ ᱨᱮ ᱞᱟᱦᱟᱱᱛᱤ ᱞᱟᱹᱜᱤᱫ ᱛᱮ ᱟᱯᱱᱟᱨ ᱡᱳᱜᱽᱫᱟᱱ ᱮᱢᱟᱜ ᱠᱟᱱᱟ, ᱥᱟᱱᱟᱢ ᱠᱚᱴᱷᱮᱱ ᱱᱮᱦᱚᱨ ᱦᱩᱭᱩᱜᱚᱜ ᱠᱟᱱᱟ ᱠᱤ 2 ᱛᱟᱹᱨᱤᱠᱷ ᱨᱮ ᱟᱵᱚ ᱱᱚᱣᱟ ᱥᱚᱢᱢᱮᱞᱚᱱ ᱟᱵᱚ ᱨᱟᱭᱴᱟᱨ ᱥᱟᱶᱛᱮ ᱛᱤᱸᱜᱩ ᱫᱟᱨᱟᱢ ᱨᱮᱱᱟᱜ ᱟᱨ ᱩᱱᱠᱩ ᱴᱷᱮᱱ ᱨᱮᱡ ᱪᱮᱯᱮᱡ ᱨᱮᱱᱟᱜ ᱢᱟᱱᱮ ᱱᱤᱛᱚᱜ ᱥᱚᱢᱚᱭ ᱦᱮᱱᱟᱜ ᱛᱟᱵᱚᱱᱟ᱾ ᱚᱱᱟ ᱠᱟᱛᱮ ᱥᱟᱱᱟᱢ ᱦᱮᱱᱟᱜᱼᱟ, ᱪᱷᱟᱛᱨᱚ ᱠᱚ, ᱥᱤᱠᱪᱷᱚᱠ ᱠᱚ ᱟᱨ ᱥᱟᱱᱟᱢ ᱥᱳᱥᱟᱞ ᱣᱟᱨᱠᱟᱨ ᱠᱚᱴᱷᱮᱱ ᱱᱮᱦᱚᱨ ᱦᱮᱱᱟᱜᱼᱟ ᱡᱮ 2 ᱛᱟᱹᱨᱤᱠᱷ ᱨᱮ ᱵᱚᱱ ᱱᱤᱭᱩ ᱴᱟᱣᱩᱱ ᱦᱚᱞ ᱵᱚᱱ ᱥᱮᱴᱮᱨᱚᱜ ᱠᱟᱱ ᱛᱟᱵᱚᱱᱟ᱾ ᱟᱨ ᱱᱚᱣᱟ ᱟᱵᱚᱣᱟᱜ ᱢᱤᱫ ᱫᱤᱱ ᱨᱮᱱᱟᱜ ᱥᱤᱠᱪᱷᱚᱠ ᱨᱮᱱᱟᱜ, ᱟᱵᱚ ᱨᱟᱭᱴᱟᱨ ᱮᱥᱳᱥᱤᱭᱮᱥᱚᱱ ᱨᱮᱱᱟᱜ ᱢᱤᱫᱩᱱ ᱵᱚᱱ ᱥᱚᱯᱷᱚᱞ ᱵᱚᱱ ᱵᱮᱱᱟᱣᱮᱫ ᱠᱟᱱᱟ ᱟᱨ ᱵᱚᱱ ᱟᱵᱚᱣᱟᱜ ᱵᱷᱟᱥᱟ ᱥᱚᱝᱥᱠᱨᱤᱛᱤ ᱨᱮᱱᱟᱜ ᱞᱟᱹᱲᱦᱟᱹᱭ ᱞᱟᱦᱟ ᱥᱮᱱ ᱵᱚᱱ ᱤᱫᱤᱭᱮᱫ ᱛᱟᱵᱚᱱᱟ᱾ ᱱᱤᱭᱟᱹ ᱫᱚᱨᱥᱚᱠ ᱠᱚ ᱡᱟᱦᱟᱸ ᱛᱤᱱᱟᱹᱜ ᱵᱚᱱ ᱧᱮᱞᱮᱫ ᱠᱟᱱᱟ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱠᱚᱜᱮ ᱡᱚᱦᱟᱨ᱾ ᱱᱚᱰᱮ ᱛᱮᱦᱮᱧ ᱫᱤᱥᱚᱢ ᱡᱟᱦᱮᱨ ᱛᱷᱟᱱ ᱫᱷᱟᱱᱵᱟᱫᱽ ᱨᱮ ᱱᱚᱣᱟ All India Santali Writer Association ᱨᱮᱱᱟᱜ ᱡᱷᱟᱲᱠᱷᱚᱸᱰ ᱵᱨᱟᱧᱪ ᱨᱮᱱᱟᱜ ᱮᱱᱩᱣᱟᱞ ᱠᱚᱱᱯᱷᱟᱨᱮᱱᱥ, ᱡᱟᱦᱟᱸ ᱫᱚ 2 ᱛᱟᱹᱨᱤᱠᱷ ᱦᱤᱞᱳᱜ ᱴᱟᱣᱩᱱ ᱦᱚᱞ ᱫᱷᱟᱱᱵᱟᱫᱽ ᱨᱮ ᱦᱩᱭᱩᱜᱚᱜ ᱠᱟᱱᱟ, ᱚᱱᱟ ᱨᱮᱱᱟᱜ ᱚᱨᱜᱟᱱᱟᱭᱡᱤᱝ ᱠᱚᱢᱤᱴᱤᱭᱟᱜ ᱢᱩᱪᱟᱹᱫ ᱫᱩᱯᱲᱩᱵ ᱛᱮᱦᱮᱧ ᱦᱩᱭ ᱥᱟᱹᱛ ᱮᱱᱟ᱾ ᱚᱸᱰᱮᱱᱟᱜ ᱡᱟᱦᱟᱸ ᱯᱨᱳᱜᱨᱟᱢ ᱢᱮᱱᱟᱜᱼᱟ, ᱚᱱᱟ ᱫᱚ ᱱᱚᱝᱠᱟ ᱦᱩᱭᱩᱜ ᱠᱟᱱᱟ, ᱚᱸᱰᱮ ᱥᱮᱛᱟᱜ 9 ᱵᱟᱡᱟ ᱠᱷᱚᱱ ᱜᱮ ᱯᱨᱳᱜᱨᱟᱢ ᱮᱦᱚᱵᱚᱜᱼᱟ᱾ ᱟᱨ 9 ᱵᱟᱡᱟ ᱠᱷᱚᱱ ᱜᱮ ᱚᱸᱰᱮᱱᱟᱜ ᱩᱫᱽᱜᱷᱟᱴᱚᱱ ᱥᱚᱢᱟᱨᱳᱦ ᱞᱟᱦᱟ ᱫᱚ ᱛᱟᱦᱮᱱᱟ᱾ ᱚᱱᱟ ᱯᱚᱨᱮ ᱠᱷᱚᱱ ᱫᱚ ᱰᱮᱞᱤᱜᱮᱴ ᱥᱚᱢᱟᱨᱳᱦ ᱦᱮᱱᱟᱜᱼᱟ, ᱡᱟᱦᱟᱸᱭ ᱠᱚ ᱚᱱᱚᱞᱤᱭᱟᱹ ᱠᱚ ᱦᱮᱱᱟᱜ ᱠᱚᱣᱟ ᱟᱨ ᱥᱚᱢᱟᱡᱽ ᱥᱩᱥᱟᱹᱨᱤᱭᱟᱹ ᱠᱚ ᱦᱮᱱᱟᱜ ᱠᱚᱣᱟ, ᱩᱱᱠᱩ ᱠᱚᱣᱟᱜ ᱠᱟᱛᱷᱟ ᱠᱚᱵᱚᱱ ᱟᱸᱡᱚᱢᱟ᱾ ᱛᱚ ᱢᱟ ᱮᱱᱠᱷᱟᱱ ᱥᱟᱱᱟᱢ ᱠᱚᱴᱷᱮᱱ ᱜᱮ ᱱᱮᱦᱚᱨ ᱦᱩᱭᱩᱜ ᱠᱟᱱᱟ, ᱟᱞᱮ ᱚᱨᱜᱟᱱᱟᱭᱡᱤᱝ ᱯᱟᱦᱴᱟ ᱥᱮᱱ ᱠᱷᱚᱱ ᱡᱚᱛᱚ ᱦᱚᱲ ᱴᱷᱮᱱ ᱞᱮ ᱱᱮᱦᱚᱨᱮᱫ ᱠᱟᱱᱟ ᱡᱮ 2 ᱛᱟᱹᱨᱤᱠᱷ ᱦᱤᱞᱳᱜ ᱟᱵᱚ ᱫᱚᱢᱟᱞ ᱫᱚᱢᱟᱞ ᱵᱚᱱ ᱥᱮᱴᱮᱨᱚᱜ ᱠᱟᱱᱟ᱾ ᱟᱨ ᱟᱵᱚᱣᱟᱜ ᱥᱟᱱᱛᱟᱞᱤ ᱥᱟᱶᱦᱮᱫ ᱯᱟᱹᱨᱥᱤ ᱦᱟᱨᱟ ᱵᱩᱨᱩ ᱨᱮ ᱟᱵᱚ ᱦᱚᱸ ᱢᱤᱫ ᱡᱳᱜᱽᱫᱟᱱ ᱵᱚᱱ ᱮᱢ ᱢᱟ᱾ ᱪᱮᱫᱟᱜ ᱥᱮ ᱱᱚᱣᱟ All India Santali Writers Association ᱯᱟᱦᱴᱟ ᱥᱮᱱ ᱠᱷᱚᱱ ᱜᱮ ᱟᱵᱚᱣᱟᱜ ᱚᱞ ᱵᱮᱞ ᱨᱮᱱᱟᱜ ᱡᱟᱦᱟᱸ ᱫᱚ ᱵᱟᱲᱟᱭ ᱵᱚᱱ, ᱟᱵᱚ ᱞᱟᱦᱟ ᱫᱚ ᱚᱞ ᱵᱮᱞ ᱵᱟᱝ ᱛᱟᱦᱮᱸ ᱠᱟᱱᱟ᱾ ᱱᱤᱛᱚᱜ ᱫᱚ ᱟᱵᱚᱣᱟᱜ ᱟᱹᱰᱤᱜᱟᱱ ᱟᱵᱚᱣᱟᱜ ᱡᱟᱜᱮ ᱨᱤᱛᱤ ᱨᱮᱣᱟᱡᱽ ᱦᱮᱱᱟᱜᱼᱟ, ᱚᱱᱟ ᱚᱞ ᱵᱮᱞ ᱛᱟᱞᱟᱛᱮ ᱟᱵᱚ ᱵᱚᱱ ᱯᱨᱚᱪᱟᱨ ᱯᱨᱚᱥᱟᱨᱟ᱾ ᱛᱚ ᱱᱚᱜᱼᱚ ᱱᱚᱣᱟ ᱨᱮᱱᱟᱜ ᱜᱮ ᱢᱤᱫ ᱟᱹᱰᱤ ᱫᱟᱢᱟᱱ ᱚᱠᱛᱚ ᱵᱚᱱ ᱧᱟᱢᱮᱫ ᱠᱟᱱᱟ ᱟᱵᱚ ᱫᱷᱟᱱᱵᱟᱫᱽ ᱨᱮ, ᱡᱟᱦᱟᱸ ᱫᱚ ᱵᱟᱝ ᱦᱩᱭ ᱵᱟᱲᱟᱣ ᱠᱟᱱᱟ᱾ ᱮᱱᱠᱷᱟᱱ ᱟᱵᱚ ᱥᱚᱦᱚᱨ ᱥᱮᱴᱮᱨ ᱠᱟᱛᱮᱫ ᱟᱵᱚ ᱫᱷᱟᱱᱵᱟᱫᱽ ᱰᱤᱥᱴᱨᱤᱠᱴ ᱨᱮᱱ ᱦᱚᱲ ᱦᱚᱸ ᱡᱮ ᱟᱵᱚ ᱱᱚᱣᱟ ᱥᱟᱱᱛᱟᱞᱤ ᱯᱟᱹᱨᱥᱤ ᱟᱨ ᱥᱟᱶᱦᱮᱫ ᱦᱟᱨᱟ ᱵᱩᱨᱩ ᱨᱮ ᱢᱮᱱᱟᱜ ᱵᱚᱱᱟ, ᱚᱱᱠᱟᱱᱟᱜ ᱢᱤᱫ ᱡᱳᱜᱽᱫᱟᱱ ᱵᱚᱱ ᱮᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾